ᱯᱚᱥᱪᱤᱢ ᱵᱟᱝᱞᱟ ᱨᱟᱡᱽᱡᱚ ᱥᱚᱨᱠᱟᱨ ᱛᱚᱨᱚᱯ ᱥᱮᱫ ᱠᱷᱚᱱ ᱪᱟᱹᱥᱤ ᱠᱚ ᱵᱷᱟᱜᱮ ᱵᱷᱟᱵᱽ ᱛᱮᱠᱚ ᱪᱟᱥ ᱫᱟᱲᱮᱭᱟᱜ ᱢᱟ ᱥᱮ ᱱᱟᱯᱟᱭ ᱵᱷᱟᱵᱽ ᱛᱮᱠᱚ ᱪᱟᱥ ᱫᱟᱲᱮᱭᱟᱜ ᱢᱟ, ᱯᱚᱭᱥᱟ ᱨᱮᱱᱟᱜ ᱟᱱᱟᱴ ᱟᱞᱚ ᱦᱩᱭᱩᱜ ᱛᱟᱠᱚ ᱢᱟ, ᱚᱱᱟ ᱞᱟᱹᱜᱤᱫ ᱛᱮ ᱠᱨᱤᱥᱚᱠ ᱵᱚᱱᱫᱷᱩ ᱯᱨᱚᱠᱚᱞᱯᱚᱭ ᱪᱟᱹᱞᱩ ᱟᱠᱟᱫᱟ᱾ ᱱᱚᱣᱟ ᱯᱨᱚᱠᱚᱞᱯᱚ ᱨᱮ ᱥᱚᱨᱠᱟᱨᱤ ᱥᱩᱵᱤᱫᱷᱟ, ᱥᱚᱨᱠᱟᱨᱤ ᱜᱚᱲᱚ ᱧᱟᱢ ᱞᱟᱹᱜᱤᱫ ᱛᱮ ᱡᱟᱦᱟᱸ ᱠᱟᱹᱢᱤ ᱠᱚ ᱠᱚᱨᱟᱣ ᱦᱩᱭᱩᱜᱼᱟ, ᱚᱱᱟ ᱜᱮᱵᱚᱱ ᱧᱮᱞᱟ᱾ 2022 ᱥᱟᱞ ᱨᱮ ᱡᱟᱦᱟᱸᱭ ᱯᱳᱭᱞᱳ ᱯᱷᱨᱚᱢ ᱠᱚ ᱯᱷᱤᱞᱟᱯᱟ, ᱩᱱᱠᱩ ᱫᱚ ᱯᱮ ᱯᱟᱛᱟ ᱨᱮᱱᱟᱜ ᱯᱷᱨᱚᱢ ᱯᱷᱤᱞᱟᱯ ᱦᱩᱭᱩᱜ ᱛᱟᱠᱚᱣᱟ᱾ 2022 ᱥᱟᱞ ᱠᱷᱚᱱ, 2022 ᱥᱟᱞ ᱞᱟᱦᱟᱨᱮ ᱡᱟᱦᱟᱸᱭ ᱯᱷᱨᱚᱢ ᱠᱚ ᱯᱷᱤᱞᱟᱯ ᱟᱠᱟᱫᱟ, ᱩᱱᱠᱩ ᱫᱚ ᱱᱚᱣᱟ ᱯᱷᱨᱚᱢ ᱯᱷᱤᱞᱟᱯ ᱨᱮᱱᱟᱜ ᱫᱚᱨᱠᱟᱨ ᱵᱟᱹᱱᱩᱜᱼᱟ᱾ ᱢᱮᱱᱠᱷᱟᱱ 2022 ᱥᱟᱞ ᱯᱚᱨᱮ, 2022 ᱥᱟᱞ ᱠᱷᱚᱱ ᱡᱟᱦᱟᱸᱭ ᱯᱳᱭᱞᱳ ᱯᱷᱨᱚᱢ ᱯᱷᱤᱞᱟᱯ ᱠᱚ ᱮᱛᱚᱦᱚᱵ ᱮᱫᱟ, ᱩᱱᱠᱩ ᱞᱟᱹᱜᱤᱫ ᱫᱚ ᱯᱮᱭᱟ ᱯᱟᱛᱟ ᱨᱮᱱᱟᱜ ᱯᱷᱨᱚᱢ ᱯᱷᱤᱞᱟᱯ ᱦᱩᱭᱩᱜᱼᱟ᱾ ᱛᱟᱦᱚᱞᱮ ᱪᱮᱫ ᱠᱚ ᱰᱚᱠᱩᱢᱮᱱᱴᱥ ᱞᱟᱜᱟᱜᱼᱟ, ᱧᱮᱞ ᱞᱮᱜᱮ ᱵᱚᱱ᱾ ᱪᱟᱹᱥᱤᱭᱟᱜ ᱱᱤᱡᱮᱨᱟᱜ ᱧᱩᱛᱩᱢ ᱛᱮ ᱯᱚᱲᱪᱟ, ᱠᱤᱢᱵᱟ ᱵᱤᱨ ᱵᱤᱵᱷᱟᱜᱽ ᱨᱮᱱᱟᱜ ᱯᱟᱴᱴᱟ, ᱠᱤᱢᱵᱟ ᱵᱚᱨᱜᱟ ᱨᱮᱱᱟᱜ ᱠᱟᱜᱚᱡᱽ ᱮᱢ ᱦᱩᱭᱩᱜ ᱛᱟᱭᱟ᱾ ᱪᱟᱹᱥᱤ ᱡᱩᱫᱤ ᱱᱤᱡᱮᱨᱟᱜ ᱧᱩᱛᱩᱢ ᱛᱮ ᱡᱩᱫᱤ ᱠᱟᱜᱚᱡᱽ ᱵᱟᱝ ᱛᱟᱦᱮᱱ ᱛᱟᱭᱟ, ᱛᱟᱦᱚᱞᱮ ᱠᱷᱟᱱ ᱩᱱᱤ ᱫᱚ ᱳᱣᱟᱨᱤ ᱥᱟᱨᱴᱤᱯᱷᱤᱠᱮᱴ, ᱯᱚᱧᱪᱟᱭᱮᱛ ᱠᱷᱚᱱ ᱳᱣᱟᱨᱤ ᱥᱟᱨᱴᱤᱯᱷᱤᱠᱮᱴ ᱛᱩᱞᱟᱹᱣ ᱠᱟᱛᱮ ᱮᱢ ᱦᱩᱭᱩᱜ ᱛᱟᱭᱟ᱾ ᱤᱱᱟᱹ ᱛᱟᱭᱚᱢ ᱯᱟᱥᱯᱳᱨᱴ ᱪᱷᱚᱵᱤ ᱢᱤᱫ ᱠᱚᱯᱤ ᱞᱟᱜᱟᱜᱼᱟ, ᱵᱷᱳᱴᱟᱨ ᱠᱟᱨᱰ ᱨᱮᱱᱟᱜ ᱡᱮᱨᱚᱠᱥ ᱮᱢ ᱦᱩᱭᱩᱜᱼᱟ, ᱟᱫᱷᱟᱨ ᱠᱟᱨᱰ ᱨᱮᱱᱟᱜ ᱡᱮᱨᱚᱠᱥ ᱮᱢ ᱦᱩᱭᱩᱜᱼᱟ, ᱵᱮᱝᱠ ᱯᱟᱥᱵᱳᱭ ᱨᱮᱱᱟᱜ ᱡᱮᱨᱚᱠᱥ ᱮᱢ ᱦᱩᱭᱩᱜᱼᱟ, ᱪᱟᱹᱞᱩ ᱢᱳᱵᱟᱭᱤᱞ ᱱᱟᱢᱵᱟᱨ ᱮᱢ ᱦᱩᱭᱩᱜᱼᱟ᱾ ᱢᱮᱱᱫᱚ ᱵᱮᱝᱠ ᱯᱟᱥᱵᱳᱭ ᱥᱟᱶ ᱢᱳᱵᱟᱭᱤᱞ ᱱᱟᱢᱵᱟᱨ ᱡᱮᱢᱚᱱ ᱡᱩᱠᱛᱚ ᱛᱟᱦᱮᱱ ᱢᱟ, ᱚᱱᱮ ᱚᱱᱠᱟᱱ ᱢᱳᱵᱟᱭᱤᱞ ᱱᱟᱢᱵᱟᱨ ᱮᱢ ᱦᱩᱭᱩᱜᱼᱟ᱾ ᱜᱨᱟᱢ ᱯᱚᱧᱪᱟᱭᱮᱛ ᱨᱮᱱ ᱵᱟᱥᱤᱱᱫᱟ ᱞᱮᱠᱟᱛᱮ ᱜᱨᱟᱢ ᱯᱚᱧᱪᱟᱭᱮᱛ ᱨᱮᱱᱟᱜ ᱥᱟᱨᱴᱤᱯᱷᱤᱠᱮᱴ ᱮᱢ ᱦᱩᱭᱩᱜᱼᱟ᱾ ᱱᱚᱣᱟ ᱠᱚ ᱯᱷᱨᱚᱢ ᱥᱟᱶᱛᱮ ᱱᱚᱣᱟ ᱰᱚᱠᱩᱢᱮᱱᱴ ᱠᱚ ᱮᱢ ᱦᱩᱭᱩᱜᱼᱟ᱾ ᱧᱮᱞᱟᱵᱚᱱ, ᱱᱚᱣᱟ ᱨᱮ ᱠᱨᱤᱥᱚᱠ ᱵᱚᱱᱫᱷᱩ ᱯᱨᱚᱠᱚᱞᱯᱚ ᱨᱮ 1 ᱮᱠᱚᱨ ᱠᱷᱚᱱ ᱵᱮᱥᱤ ᱦᱟᱥᱟ ᱡᱟᱦᱟᱸᱭᱟᱜ ᱛᱟᱦᱮᱱ ᱛᱟᱭᱟ, ᱩᱱᱤ ᱫᱚ ᱵᱚᱪᱷᱚᱨ ᱨᱮ 10,000 ᱴᱟᱠᱟᱭ ᱧᱟᱢᱟ᱾ 1 ᱮᱠᱚᱨ ᱠᱷᱚᱱ ᱡᱟᱦᱟᱸᱭᱟᱜ ᱦᱟᱥᱟ ᱠᱚᱢ ᱜᱮᱛᱟᱭᱟ, ᱩᱱᱤ ᱫᱚ ᱵᱚᱪᱷᱚᱨ ᱨᱮ 4,000 ᱴᱟᱠᱟ ᱱᱚᱣᱟ ᱨᱮᱱᱟᱜ ᱥᱩᱵᱤᱫᱷᱟᱭ ᱧᱟᱢᱟ᱾ ᱱᱚᱣᱟ ᱠᱚ ᱰᱚᱠᱩᱢᱮᱱᱴ ᱯᱷᱨᱚᱢ ᱥᱟᱶᱛᱮ ᱤᱫᱤ ᱠᱟᱛᱮ ᱫᱩᱣᱟᱨᱤ ᱥᱚᱨᱠᱟᱨ ᱠᱮᱢᱯ ᱨᱮ ᱡᱚᱢᱟ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾